ᱵᱟᱦᱟ ᱢᱟᱜ ᱢᱚᱬᱮ ᱨᱮᱭᱟᱜ ᱠᱟᱛᱷᱟ᱾ ᱛᱷᱩᱛᱤᱭᱮᱫᱟᱭ ᱵᱤᱡᱚᱭ ᱠᱨᱤᱥᱱᱚ ᱥᱚᱨᱮᱱ᱾ ᱥᱟᱹᱨᱤ ᱥᱤᱨᱡᱚᱱ ᱫᱷᱟᱹᱨᱛᱤ ᱯᱩᱨᱤ ᱨᱮ ᱢᱟᱹᱱ ᱢᱟᱹᱱ ᱛᱮ ᱥᱮᱴᱮᱨᱚᱜᱼᱟ 12 ᱪᱟᱸᱫᱚ ᱨᱮᱭᱟᱜ 12 ᱜᱚᱴᱟᱝ ᱨᱩᱯ᱾ ᱚᱱᱟ ᱨᱩᱯ ᱨᱚᱝ ᱛᱟᱞᱟᱨᱮ ᱛᱚᱞ ᱢᱮᱱᱟᱜᱼᱟ ᱟᱵᱚ ᱠᱷᱮᱨᱣᱟᱞ ᱦᱚᱯᱚᱱᱟᱜ ᱡᱟᱹᱛᱤ ᱥᱚᱢᱟᱡᱽ ᱨᱮᱭᱟᱜ ᱵᱩᱱᱤᱭᱟᱹᱫ᱾ ᱟᱵᱚᱣᱟᱜ ᱫᱷᱚᱨᱚᱢ, ᱟᱵᱚᱣᱟᱜ ᱟᱹᱨᱤᱪᱟᱹᱞᱤ, ᱟᱵᱚᱣᱟᱜ ᱫᱷᱚᱨᱚᱢ ᱟᱹᱨᱤᱪᱟᱹᱞᱤ ᱞᱮᱠᱟᱛᱮ ᱢᱮᱱᱟᱜᱼᱟ 12 ᱪᱟᱸᱫᱚ ᱨᱮ ᱥᱟᱞᱮ ᱠᱤ ᱥᱟᱞᱮ ᱵᱚᱸᱜᱟ ᱵᱩᱨᱩ ᱫᱮᱵᱟ ᱥᱮᱵᱟ ᱠᱚ ᱨᱮᱭᱟᱜ ᱡᱩᱫᱟᱹ ᱡᱩᱫᱟᱹ ᱥᱮᱨᱣᱟ᱾ ᱢᱟᱹᱱᱢᱤ ᱡᱤᱣᱤ ᱨᱮ ᱧᱟᱢᱚᱜᱼᱟ ᱦᱟᱨᱠᱮᱛ ᱥᱟᱥᱮᱛ, ᱧᱟᱢᱚᱜᱼᱟ ᱫᱩᱠ ᱵᱤᱯᱚᱫ ᱛᱚᱦᱚᱫ ᱦᱟᱲᱟᱜ, ᱡᱚᱴᱟᱜᱼᱟ ᱟᱡᱟᱨ ᱵᱤᱡᱟᱹᱨ᱾ ᱱᱚᱣᱟ ᱠᱚ ᱫᱟᱨᱟᱢ ᱞᱟᱹᱜᱤᱫ ᱛᱮᱜᱮ ᱥᱮ ᱯᱟᱨᱟᱝᱜᱚᱛ ᱧᱟᱢᱚᱜ ᱞᱟᱹᱜᱤᱫ ᱛᱮᱜᱮ ᱵᱚᱱ ᱫᱮᱵᱟ ᱥᱮᱵᱟ ᱟᱠᱚᱣᱟ ᱵᱚᱸᱜᱟ ᱵᱩᱨᱩ᱾ ᱚᱱᱟ ᱞᱮᱠᱟᱛᱮ ᱢᱮᱱᱟᱜ ᱛᱟᱵᱚᱱᱟ ᱵᱟᱦᱟ, ᱥᱚᱨᱦᱟᱭ, ᱡᱟᱱᱛᱷᱟᱲ, ᱮᱨᱚᱜ, ᱤᱨᱚᱜ, ᱢᱟᱜᱽ ᱥᱤᱢ, ᱠᱟᱨᱟᱢ, ᱡᱚᱢᱥᱤᱢ ᱵᱚᱸᱜᱟ ᱮᱢᱟᱱ᱾ ᱢᱟᱜ ᱢᱚᱬᱮ ᱫᱚ ᱵᱟᱦᱟ ᱵᱚᱸᱜᱟ ᱨᱮᱭᱟᱜ ᱜᱮ ᱢᱤᱫ ᱦᱟᱹᱴᱤᱧ᱾ ᱵᱚᱸᱜᱟ ᱵᱩᱨᱩ ᱠᱚᱦᱚᱸ ᱵᱟᱦᱟ ᱞᱮᱠᱟᱜᱮ, ᱵᱟᱦᱟ ᱫᱚ ᱥᱟᱞᱮ ᱠᱤ ᱥᱟᱞᱮ, ᱱᱟᱣᱟ ᱜᱮᱞᱮ ᱱᱟᱣᱟ ᱵᱟᱦᱟ, ᱵᱚᱸᱜᱟ ᱵᱩᱨᱩ ᱴᱷᱮᱱ ᱩᱭᱩᱜ ᱢᱟᱲᱟᱝ ᱠᱟᱛᱮ ᱟᱵᱚ ᱵᱚᱱ ᱱᱟᱹᱣᱟᱹᱭᱚᱜᱼᱟ᱾ ᱢᱮᱱᱠᱷᱟᱱ ᱢᱟᱜ ᱢᱚᱬᱮ ᱫᱚ ᱡᱤᱣᱤ ᱡᱟᱹᱛᱤ ᱨᱮ ᱟᱛᱳ ᱦᱚᱲ ᱫᱩᱠ ᱯᱟᱯ ᱱᱟᱲᱟ ᱯᱤᱲᱟᱹ ᱠᱚ ᱧᱟᱢ ᱞᱮᱠᱷᱟᱱ ᱯᱟᱨᱟᱝᱜᱚᱛ ᱧᱟᱢᱚᱜ ᱞᱟᱹᱜᱤᱫ ᱛᱮ ᱵᱚᱸᱜᱟ ᱵᱩᱨᱩ ᱵᱚᱱ ᱜᱚᱜ ᱵᱷᱟᱹᱨᱤᱭᱟᱹ ᱟᱠᱚᱣᱟ᱾ ᱟᱫᱚ ᱫᱩᱠ ᱯᱟᱯ ᱱᱟᱲᱟ ᱯᱤᱲᱟᱹ ᱠᱷᱚᱱ ᱵᱚᱸᱜᱟ ᱵᱩᱨᱩ ᱫᱟᱲᱮ ᱛᱮᱵᱚᱱ ᱫᱳᱜ ᱫᱟᱨᱟᱢ ᱞᱮᱱᱠᱷᱟᱱ ᱦᱟᱞᱟ ᱫᱳᱜ ᱞᱟᱲᱟ ᱫᱳᱜᱚᱜ ᱞᱟᱹᱜᱤᱫ ᱛᱮ ᱢᱟᱜ ᱢᱚᱬᱮ ᱞᱮᱠᱟᱛᱮ ᱵᱚᱸᱜᱟ ᱵᱩᱨᱩ ᱵᱚᱱ ᱯᱮᱨᱮᱡ ᱠᱚᱣᱟ᱾ ᱠᱩᱠᱞᱤ ᱥᱮᱴᱮᱨᱚᱜᱼᱟ, ᱢᱟᱜ ᱢᱚᱬᱮ ᱫᱚ ᱛᱤᱥ ᱥᱤᱨᱡᱟᱹᱣ ᱞᱮᱱᱟ ᱥᱮ ᱚᱠᱚᱭᱮ ᱮᱦᱚᱵ ᱞᱮᱫᱟ? ᱢᱮᱱᱠᱷᱟᱱ ᱚᱠᱚᱭ ᱵᱚᱱ ᱠᱩᱞᱤᱭᱮᱭᱟ ᱚᱱᱟ ᱠᱟᱛᱷᱟ? ᱚᱠᱟᱨᱮ ᱢᱮᱱᱟᱜᱼᱟ ᱛᱚᱞ, ᱚᱠᱟᱨᱮ ᱢᱮᱱᱟᱜᱼᱟ ᱚᱞ? ᱦᱮᱸ, ᱯᱩᱛᱷᱤ ᱯᱚᱛᱚᱵ ᱠᱚᱨᱮ ᱚᱞ ᱵᱟᱹᱱᱩᱜ ᱨᱮᱦᱚᱸ ᱟᱵᱚᱣᱟᱜ ᱵᱚᱸᱜᱟ ᱥᱮᱨᱮᱧ ᱥᱮ ᱚᱬᱦᱮ ᱨᱮ ᱚᱞ ᱟᱠᱟᱫ ᱞᱮᱠᱟᱜᱮ ᱜᱩᱛᱩ ᱜᱟᱞᱟᱝ ᱢᱮᱱᱟᱜᱼᱟ᱾ ᱢᱟᱜ ᱢᱚᱬᱮ ᱨᱮᱱᱟᱜ ᱠᱟᱛᱷᱟ ᱵᱩᱡᱽ ᱞᱟᱹᱜᱤᱫ ᱛᱮᱫᱚ ᱫᱷᱟᱹᱨᱛᱤ ᱥᱤᱨᱡᱚᱱ ᱢᱟᱹᱱᱢᱤ ᱥᱤᱨᱡᱚᱱ ᱨᱮᱱᱟᱜ ᱯᱷᱮᱰᱟᱛ ᱥᱮᱫ ᱨᱩᱣᱟᱹᱲ ᱦᱩᱭᱩᱜ ᱛᱟᱵᱚᱱᱟ᱾ ᱫᱤᱥᱟᱹ ᱨᱩᱣᱟᱹᱲ ᱦᱩᱭᱩᱜ ᱛᱟᱵᱚᱱᱟ ᱡᱚᱢᱥᱤᱢ ᱵᱤᱱᱛᱤ ᱨᱮᱱᱟᱜ ᱠᱟᱛᱷᱟ ᱞᱮᱠᱟᱛᱮ ᱫᱷᱟᱹᱨᱛᱤ ᱥᱤᱨᱡᱚᱱ ᱢᱟᱹᱱᱢᱤ ᱥᱤᱨᱡᱚᱱ ᱨᱮᱱᱟᱜ ᱠᱟᱛᱷᱟ, ᱴᱷᱟᱹᱠᱩᱨᱟᱜ ᱦᱩᱫᱤᱥ ᱞᱮᱠᱟᱛᱮ ᱟᱨ ᱞᱤᱴᱟᱹ ᱜᱚᱸᱥᱟᱭᱟᱜ ᱠᱩᱨᱩᱢᱩᱴᱩ ᱛᱮ ᱡᱚᱞᱚᱠᱯᱩᱨᱤ ᱪᱮᱛᱟᱱ ᱨᱮ ᱫᱷᱟᱹᱨᱛᱤ ᱯᱩᱨᱤ ᱟᱨ ᱢᱟᱹᱱᱢᱤ ᱥᱤᱨᱡᱚᱱ ᱥᱟᱹᱨᱤ ᱞᱮᱱᱟ᱾ ᱩᱱᱤᱜᱮ ᱡᱟᱹᱛ ᱡᱟᱱᱟᱢ ᱠᱷᱚᱱ ᱜᱩᱡᱩᱜ ᱦᱟᱹᱵᱤᱡ ᱥᱚᱢᱟᱡᱽ ᱨᱮ ᱞᱟᱜᱟᱜ ᱞᱚᱲᱟᱜ ᱡᱚᱛᱚᱣᱟᱜ ᱮ ᱩᱫᱩᱜ ᱦᱚᱴᱚ ᱟᱠᱟᱫ ᱵᱚᱱᱟ᱾ ᱟᱵᱚᱣᱟᱜ ᱥᱟᱥᱛᱚᱨ ᱠᱟᱛᱷᱟ ᱨᱮ ᱢᱮᱱᱟᱜᱼᱟ, ᱵᱟᱝᱢᱟ ᱫᱮ ᱵᱚᱝᱥᱤ ᱚᱲᱟᱜ ᱨᱮ ᱞᱤᱴᱟᱹ ᱪᱷᱩᱛ ᱵᱩᱠᱩᱛᱮ ᱪᱟᱞᱟᱣ ᱞᱮᱫ ᱨᱮ ᱢᱟᱨᱟᱝ ᱫᱟᱹᱭ ᱞᱤᱴᱟᱹᱭ ᱞᱟᱜᱟ ᱞᱮᱫᱮᱭᱟ᱾ ᱩᱥᱟᱹᱫ ᱠᱟᱛᱮ ᱞᱤᱴᱟᱹ ᱯᱟᱛᱟᱞᱯᱩᱨᱤ ᱛᱮ ᱵᱚᱞᱚᱭᱮᱱᱟᱭ᱾ ᱯᱟᱛᱟᱞᱯᱩᱨᱤ ᱨᱮᱱ ᱡᱤᱵᱽᱼᱡᱤᱭᱟᱹᱞᱤ ᱞᱤᱴᱟᱹ ᱧᱟᱢ ᱠᱟᱛᱮ ᱟᱹᱰᱤ ᱠᱚ ᱨᱟᱹᱥᱠᱟᱹᱭᱮᱱᱟ᱾ ᱞᱤᱴᱟᱹ ᱜᱚᱸᱥᱟᱭ ᱫᱚ ᱯᱟᱛᱟᱞᱯᱩᱨᱤ ᱨᱮᱱ ᱨᱟᱡᱽ ᱮᱱᱟ᱾ ᱞᱤᱴᱟᱹ ᱵᱟᱹᱱᱩᱜ ᱜᱮᱛᱮ ᱥᱚᱨᱚᱜᱽᱯᱩᱨᱤ ᱪᱟᱹᱣᱨᱤᱭᱟ ᱢᱮᱞᱟ ᱱᱤᱥᱩᱱ ᱮᱱᱟ, ᱥᱟᱶ ᱥᱟᱶᱛᱮ ᱫᱷᱟᱹᱨᱛᱤᱯᱩᱨᱤ ᱧᱩᱛᱟᱹᱛ ᱞᱮᱱᱟ᱾ ᱫᱮᱵᱟᱞᱳᱠ ᱠᱚ ᱟᱹᱰᱤ ᱵᱷᱟᱵᱽᱱᱟ ᱨᱮᱠᱚ ᱯᱟᱲᱟᱣ ᱮᱱᱟ᱾ ᱟᱫᱚ ᱴᱷᱟᱹᱠᱩᱨ ᱞᱤᱴᱟᱹ ᱯᱟᱸᱡᱟ ᱟᱹᱜᱩᱭ ᱞᱟᱹᱜᱤᱫ ᱛᱮ ᱢᱟᱨᱟᱝ ᱫᱟᱹᱭᱮ ᱵᱷᱮᱡᱟ ᱠᱮᱫᱮᱭᱟ᱾ ᱞᱤᱴᱟᱹ ᱢᱟ ᱯᱟᱛᱟᱞᱯᱩᱨᱤ ᱨᱮ ᱥᱟᱛ ᱠᱟᱯᱟᱴ ᱵᱷᱤᱛᱨᱤ ᱨᱮ ᱨᱟᱡᱽ ᱟᱠᱟᱱ ᱟᱨ ᱠᱩᱲᱤ ᱵᱚᱸᱜᱟ ᱫᱟᱹᱨᱩᱣᱟᱱ ᱞᱮᱠᱟ ᱛᱮᱠᱚ ᱮᱥᱮᱫ ᱟᱠᱟᱫᱮᱭᱟ᱾ ᱩᱱᱨᱮ ᱢᱟᱨᱟᱝ ᱫᱟᱹᱭᱮ ᱚᱬᱦᱮ ᱞᱮᱫᱟ᱾ ᱫᱷᱤᱨᱤ ᱜᱚᱲ ᱥᱤᱱᱤ ᱨᱮᱲᱮ ᱨᱮᱲᱮ ᱱᱚᱛᱮ ᱫᱷᱤᱨᱤ ᱜᱚᱲ ᱥᱤᱱᱤ, ᱱᱚᱛᱮ ᱫᱷᱤᱨᱤ ᱜᱚᱲ ᱥᱤᱱᱤ, ᱟᱞᱮ ᱱᱚᱛᱮ ᱨᱚᱛᱚᱱ ᱠᱟᱲᱦᱟ᱾ ᱡᱷᱤᱡ ᱟᱹᱧ ᱢᱮ ᱪᱷᱤᱛᱟᱹ ᱦᱳ, ᱱᱚᱛᱮ ᱫᱷᱤᱨᱤ ᱜᱚᱲ ᱥᱤᱱᱤ, ᱱᱚᱛᱮ ᱫᱷᱤᱨᱤ ᱜᱚᱲ ᱥᱤᱱᱤ, ᱟᱞᱮ ᱱᱚᱛᱮ ᱨᱚᱛᱚᱱ ᱠᱟᱲᱦᱟ᱾ ᱵᱟᱝ ᱡᱷᱤᱡᱚᱜ ᱪᱷᱤᱛᱟᱹ ᱦᱳ, ᱱᱚᱛᱮ ᱫᱷᱤᱨᱤ ᱜᱚᱲ ᱥᱤᱱᱤ, ᱵᱟᱝ ᱞᱟᱰᱟᱜᱚᱜ ᱵᱚᱭᱚ ᱦᱳ, ᱱᱚᱛᱮ ᱫᱷᱤᱨᱤ ᱜᱚᱲ ᱥᱤᱱᱤ᱾ ᱫᱷᱤᱨᱤ ᱜᱚᱲ ᱥᱤᱱᱤ ᱨᱮᱲᱮ ᱨᱮᱲᱮ ᱱᱚᱛᱮ ᱫᱷᱤᱨᱤ ᱜᱚᱲ ᱥᱤᱱᱤ, ᱱᱚᱛᱮ ᱫᱷᱤᱨᱤ ᱜᱚᱲ ᱥᱤᱱᱤ, ᱟᱞᱮ ᱱᱚᱛᱮ ᱨᱚᱛᱚᱱ ᱠᱟᱲᱦᱟ᱾ ᱢᱟᱨᱟᱝ ᱫᱟᱹᱭ ᱪᱷᱤᱛᱟᱹ ᱠᱟᱹᱯᱩ ᱦᱤᱥᱤ ᱰᱩᱢᱱᱤ ᱫᱟᱱᱜᱤ ᱯᱩᱲᱜᱤ ᱡᱷᱚᱛᱚᱭ ᱧᱩᱢ ᱯᱩᱨᱟᱹᱣ ᱠᱮᱫ ᱠᱚᱣᱟ᱾ ᱮᱱ ᱨᱮᱦᱚᱸ ᱞᱤᱴᱟᱹ ᱵᱟᱭ ᱩᱰᱩᱝ ᱞᱮᱱᱟ᱾ ᱩᱱᱨᱮ ᱢᱟᱨᱟᱝ ᱫᱟᱹᱭ ᱟᱨᱦᱚᱸᱭ ᱚᱬᱦᱮ ᱠᱮᱫᱟ᱾ ᱠᱟᱹᱯᱤ ᱢᱟ ᱠᱟᱹᱯᱤ ᱦᱳ, ᱥᱟᱢᱟᱞᱚᱢ ᱠᱟᱹᱯᱤ, ᱛᱚᱲᱟ ᱢᱟ ᱛᱚᱲᱟ ᱦᱳ, ᱨᱟᱸᱜᱟᱹᱭ ᱢᱟ ᱛᱚᱲᱟ᱾ ᱚᱠᱚᱭ ᱢᱮᱫᱚᱭ ᱜᱚᱜ ᱠᱮᱫᱮ ᱦᱳ ᱥᱟᱢᱟᱞᱚᱢ ᱠᱟᱹᱯᱤ, ᱚᱠᱚᱭ ᱢᱮᱫᱚᱭ ᱦᱚᱵᱚᱨ ᱠᱮᱫ ᱦᱳ ᱨᱟᱹᱝᱜᱟᱹᱭ ᱢᱟ ᱛᱚᱲᱟ᱾ ᱢᱟᱨᱟᱝ ᱫᱮᱣᱟᱭ ᱜᱚᱜ ᱠᱮᱫ ᱦᱳ ᱥᱟᱢᱟᱞᱚᱢ ᱠᱟᱹᱯᱤ, ᱵᱳᱭᱳ ᱜᱮᱫ ᱦᱚᱵᱚᱨ ᱠᱮᱫ ᱦᱳ ᱨᱟᱹᱝᱜᱟᱹᱭ ᱢᱟ ᱛᱚᱲᱟ᱾ ᱠᱟᱹᱯᱤ ᱢᱟ ᱠᱟᱹᱯᱤ ᱦᱳ ᱱᱮ ᱵᱤᱞᱤ ᱫᱮᱵᱟᱞᱟᱝ, ᱛᱚᱲᱟ ᱢᱟ ᱛᱚᱲᱟ ᱦᱳ ᱱᱮ ᱡᱮᱸᱜᱮᱫ ᱡᱮᱸᱜᱮᱫ᱾ ᱜᱚᱜ ᱛᱮᱦᱚᱸᱭ ᱜᱚᱜ ᱠᱮᱫ ᱦᱳ ᱥᱟᱢᱟᱞᱚᱢ ᱠᱟᱹᱯᱤ, ᱦᱚᱵᱚᱨ ᱛᱮᱦᱚᱸᱭ ᱦᱚᱵᱚᱨ ᱠᱮᱫ ᱦᱳ ᱨᱟᱹᱝᱜᱟᱹᱭ ᱢᱟ ᱛᱚᱲᱟ᱾ ᱩᱱᱨᱮ ᱞᱤᱴᱟᱹ ᱠᱟᱹᱯᱤ ᱜᱚᱜ ᱠᱟᱛᱮ ᱩᱰᱩᱝ ᱦᱮᱡ ᱮᱱᱟ᱾ ᱞᱤᱴᱟᱹ ᱢᱟᱨᱟᱝ ᱫᱟᱹᱭᱮ ᱠᱩᱞᱤ ᱜᱚᱴᱟ ᱞᱮᱫᱮᱭᱟ, ᱡᱟᱦᱟᱸ ᱡᱩᱜᱽ ᱡᱟᱦᱟᱸ ᱠᱟᱞ ᱢᱟᱹᱱᱢᱤ ᱫᱩᱠ ᱵᱤᱯᱚᱫ ᱨᱮᱠᱚ ᱯᱟᱲᱟᱣ ᱞᱮᱱᱠᱷᱟᱱ ᱥᱤᱢ ᱢᱮᱨᱚᱢ ᱥᱩᱠᱨᱤ ᱠᱩᱴᱟᱹᱢ ᱰᱟᱹᱝᱨᱤ ᱛᱮᱠᱚ ᱫᱮᱵᱟ ᱥᱮᱵᱟ ᱟᱵᱚᱱᱟ᱾ ᱥᱟᱹᱨᱤ ᱠᱚ ᱫᱷᱚᱨᱚᱢᱟ, ᱥᱟᱨᱡᱚᱢ ᱠᱚ ᱡᱟᱦᱮᱨᱟ, ᱢᱚᱬᱮ ᱠᱷᱤ ᱱᱟᱹᱴᱩᱣᱟᱹ ᱥᱩᱛᱟᱹᱢ ᱠᱚ ᱛᱤᱡᱟ᱾ ᱱᱚᱣᱟ ᱠᱚ ᱡᱩᱫᱤᱢ ᱵᱟᱛᱟᱣᱟ ᱪᱟᱞᱟᱜ ᱟᱹᱧ, ᱟᱨ ᱵᱟᱝᱠᱷᱟᱱ ᱤᱧ ᱫᱚ ᱵᱟᱹᱧ ᱨᱩᱣᱟᱹᱲᱟ᱾ ᱢᱟᱨᱟᱝ ᱫᱟᱹᱭ ᱦᱮᱸ ᱥᱟᱹᱨᱤᱭᱟᱫᱟ᱾ ᱞᱤᱴᱟᱹ ᱜᱚᱸᱥᱟᱭ ᱥᱟᱢᱟᱞᱚᱢ ᱠᱟᱹᱯᱤ ᱜᱚᱜ ᱠᱟᱛᱮ ᱦᱤ ᱦᱤ ᱠᱟᱛᱮ ᱢᱟᱨᱟᱝ ᱫᱟᱹᱭ ᱨᱟᱹᱝᱜᱟᱹᱱᱤ ᱛᱚᱲᱟ ᱦᱚᱵᱚᱨ ᱠᱟᱛᱮ ᱥᱚᱨᱚᱜᱽᱯᱩᱨᱤ ᱠᱤᱱ ᱨᱟᱠᱟᱵ ᱮᱱᱟ᱾ ᱩᱱᱨᱮ ᱴᱷᱟᱹᱠᱩᱨᱮ ᱢᱮᱱ ᱠᱮᱫᱟ, ᱟᱢ ᱫᱚ ᱫᱷᱟᱹᱨᱛᱤ ᱨᱮ ᱢᱟᱹᱱᱢᱤ ᱟᱢ ᱞᱟᱹᱜᱤᱫ ᱛᱮᱠᱚ ᱠᱚᱭᱚᱜ ᱦᱚᱨ ᱟᱠᱟᱫᱟ, ᱟᱢ ᱵᱮᱜᱚᱨ ᱫᱷᱟᱹᱨᱛᱤ ᱨᱮᱱ ᱢᱟᱹᱱᱢᱤ ᱵᱟᱠᱚ ᱛᱟᱦᱮᱸ ᱫᱟᱲᱮᱭᱟᱜ ᱠᱟᱱᱟ᱾ ᱩᱱᱨᱮ ᱡᱚᱛᱚ ᱨᱮᱭᱟᱜ ᱱᱮᱭᱟᱢ ᱱᱮᱢᱟᱪᱟᱨ ᱞᱮᱠᱟᱛᱮ ᱱᱟᱹᱴᱩᱣᱟᱹ ᱥᱩᱛᱟᱹᱢ ᱛᱤᱡ ᱠᱟᱛᱮ ᱯᱷᱟᱹᱜᱩᱱ ᱠᱩᱱᱟᱹᱢᱤ ᱨᱮ ᱥᱟᱹᱨᱤ ᱥᱟᱶ ᱛᱚᱯᱚᱞ ᱠᱟᱛᱮ ᱚᱱᱟ ᱥᱟᱨᱡᱚᱢ ᱵᱩᱴᱟᱹᱨᱮ ᱟᱜ ᱥᱟᱨ ᱠᱟᱹᱯᱤ ᱴᱮᱸᱰᱟᱨ ᱠᱟᱛᱮ ᱥᱟᱠᱚᱢ ᱥᱤᱠᱲᱤ ᱫᱟᱹᱣᱲᱟᱹ ᱡᱚᱱᱚᱜ ᱫᱚᱦᱚ ᱠᱟᱛᱮ ᱥᱟᱹᱜᱩᱱ ᱴᱷᱤᱞᱤ ᱫᱚᱲᱚᱢ ᱠᱟᱛᱮ ᱡᱟᱦᱮᱨ ᱮᱨᱟ, ᱢᱟᱨᱟᱝ ᱵᱩᱨᱩ, ᱢᱚᱬᱮ ᱠᱚ ᱛᱩᱨᱩᱭ ᱠᱚ ᱥᱟᱢᱟᱝ ᱨᱮ ᱫᱷᱚᱨᱚᱢ ᱥᱟᱶ ᱠᱚ ᱛᱚᱯᱚᱞ ᱮᱱᱟ᱾ ᱩᱱ ᱠᱷᱚᱱ ᱜᱮ ᱵᱟᱝᱢᱟ ᱵᱚᱸᱜᱟ ᱵᱩᱨᱩ ᱨᱮᱱᱟᱜ ᱮᱛᱚᱦᱚᱵ᱾ ᱢᱟᱜ ᱢᱚᱬᱮ ᱨᱮᱭᱟᱜ ᱮᱛᱚᱦᱚᱵ ᱞᱮᱠᱟᱛᱮ ᱟᱸᱡᱚᱢᱚᱜᱼᱟ, ᱫᱷᱟᱹᱨᱛᱤ ᱨᱮ ᱢᱟᱹᱱᱢᱤ ᱠᱚ ᱥᱟᱸᱜᱮ ᱟᱠᱟᱱᱟ, ᱦᱤᱲᱤᱧ ᱟᱠᱟᱫᱟ ᱠᱚ ᱵᱚᱸᱜᱟ ᱵᱩᱨᱩ ᱠᱟᱛᱷᱟ, ᱦᱤᱲᱤᱧ ᱟᱠᱟᱫᱮᱭᱟ ᱠᱚ ᱥᱤᱥᱤᱨᱡᱟᱹᱣᱤᱡ᱾ ᱵᱟᱝᱢᱟ ᱱᱚᱝᱠᱟᱱ ᱚᱠᱛᱚ ᱨᱮ ᱥᱮᱸᱫᱽᱨᱟ ᱠᱚ ᱪᱟᱞᱟᱣ ᱞᱮᱱᱟ᱾ ᱥᱮᱸᱫᱽᱨᱟ ᱥᱮᱸᱫᱽᱨᱟ ᱛᱮ ᱱᱚᱝᱠᱟᱱ ᱵᱤᱨ ᱨᱮᱠᱚ ᱵᱚᱞᱚᱭᱮᱱᱟ, ᱡᱟᱦᱟᱸ ᱥᱮᱫ ᱜᱮᱠᱚ ᱪᱟᱞᱟᱜ, ᱵᱤᱨ ᱟᱨ ᱵᱤᱨ, ᱵᱤᱨ ᱨᱮᱱᱟᱜ ᱢᱩᱪᱟᱹᱫ ᱜᱮ ᱵᱟᱠᱚ ᱧᱟᱢᱟ᱾ ᱫᱟᱨᱮ ᱠᱚᱨᱮ ᱫᱮᱡ ᱵᱟᱲᱟ ᱠᱟᱛᱮ ᱠᱚ ᱠᱚᱭᱚᱜ ᱵᱟᱲᱟ ᱞᱮᱫᱟ, ᱮᱱ ᱨᱮᱦᱚᱸ ᱦᱚᱨ ᱰᱟᱦᱟᱨ ᱵᱟᱝ ᱠᱚ ᱧᱮᱞ ᱧᱟᱢᱟ᱾ ᱚᱠᱚᱭ ᱪᱚᱭ ᱥᱤᱧ ᱮᱥᱮᱫ ᱟᱠᱟᱫ ᱞᱮᱠᱟ ᱠᱚ ᱟᱴᱠᱟᱨ ᱠᱮᱫᱟ᱾ ᱱᱚᱛᱮ ᱛᱟᱲᱟᱢ ᱛᱮᱦᱚᱸ ᱠᱚ ᱞᱟᱸᱜᱟ ᱟᱠᱟᱱᱟ᱾ ᱩᱱᱨᱮ ᱵᱚᱸᱜᱟ ᱵᱩᱨᱩ ᱠᱚ ᱩᱭᱦᱟᱹᱨ ᱞᱮᱫ ᱠᱚᱣᱟ᱾ ᱢᱮᱱ ᱞᱮᱫᱟ ᱠᱚ, "ᱢᱟ ᱜᱚᱸᱥᱟᱭ, ᱱᱚᱣᱟ ᱫᱩᱠ ᱵᱤᱯᱚᱫ ᱠᱷᱚᱱ ᱯᱟᱨᱚᱢ ᱠᱟᱞᱮ ᱯᱮ, ᱦᱚᱨ ᱰᱟᱦᱟᱨ ᱞᱮ ᱧᱟᱢ ᱢᱟ, ᱫᱤᱥᱚᱢ ᱞᱮ ᱨᱩᱣᱟᱹᱲ ᱞᱮᱱᱠᱷᱟᱱ ᱫᱷᱩᱲᱤ ᱛᱤ ᱫᱷᱩᱲᱤ ᱡᱟᱸᱜᱟ ᱛᱮᱞᱮ ᱮᱢ ᱠᱟᱛᱟ ᱯᱮᱭᱟ᱾" ᱚᱱᱠᱟ ᱨᱚᱲ ᱵᱟᱲᱟ ᱠᱟᱛᱮ ᱞᱟᱸᱜᱟ ᱛᱮ ᱵᱤᱨ ᱵᱷᱤᱛᱨᱤ ᱢᱟᱱ ᱫᱟᱨᱮ ᱵᱩᱴᱟᱹ ᱨᱮᱠᱚ ᱡᱟᱹᱯᱤᱫ ᱠᱮᱫᱟ᱾ ᱥᱮᱛᱟᱜ ᱮᱱ ᱠᱷᱟᱱ ᱛᱩᱜ ᱪᱮᱬᱮ ᱥᱮᱥᱟᱜ ᱫᱟᱨᱮ ᱪᱚᱴ ᱨᱮ ᱨᱟᱜ ᱠᱮᱫᱟ, ᱵᱟᱲᱮ ᱫᱟᱨᱮ ᱠᱷᱚᱠᱨᱚ ᱨᱮ ᱜᱚᱛᱨᱚᱫ ᱮ ᱥᱟᱦᱮᱫ ᱠᱮᱫᱟ᱾ ᱦᱮᱸᱥᱟᱜ ᱢᱟᱜ ᱪᱚᱴᱮ ᱨᱮ ᱡᱟ ᱜᱚᱸᱥᱟᱭ ᱛᱩᱫᱮ ᱫᱚᱭ ᱨᱟᱜᱮ ᱞᱮ᱾ ᱵᱟᱲᱮ ᱢᱟᱞᱟᱲᱮ ᱨᱮ ᱡᱟ ᱜᱚᱸᱥᱟᱭ ᱜᱚᱛᱨᱚᱫ ᱫᱚᱭ ᱥᱟᱦᱮᱫ ᱞᱮ᱾ ᱟᱸᱡᱚᱢ ᱢᱮᱥᱮ ᱱᱟᱭᱠᱮ ᱮᱨᱟ, ᱡᱟ ᱜᱚᱸᱥᱟᱭ ᱛᱩᱫᱮ ᱫᱚᱭ ᱨᱟᱜᱮ ᱞᱮ᱾ ᱱᱟᱛᱮᱱ ᱢᱮᱥᱮ ᱱᱟᱭᱠᱮ ᱮᱨᱟ, ᱡᱟ ᱜᱚᱸᱥᱟᱭ ᱜᱚᱛᱨᱚᱫ ᱫᱚᱭ ᱥᱟᱦᱮᱫ ᱞᱮ᱾ ᱟᱸᱡᱚᱢ ᱛᱮᱦᱚᱧ ᱟᱸᱡᱚᱢ ᱠᱮᱫ, ᱡᱟ ᱜᱚᱸᱥᱟᱭ ᱛᱩᱫᱮ ᱫᱚᱭ ᱨᱟᱜᱮ ᱞᱮ᱾ ᱟᱛᱮᱱ ᱛᱮᱦᱚᱧ ᱟᱛᱮᱱ ᱠᱮᱫ, ᱡᱟ ᱜᱚᱸᱥᱟᱭ ᱜᱚᱛᱨᱚᱫ ᱫᱚᱭ ᱥᱟᱦᱮᱫ ᱞᱮ᱾ ᱫᱮᱥᱮ ᱪᱚᱝ ᱱᱟᱪᱩᱨᱮᱱ, ᱡᱟ ᱜᱚᱸᱥᱟᱭ ᱛᱩᱫᱮ ᱫᱚᱭ ᱨᱟᱜᱮ ᱞᱮ᱾ ᱫᱤᱥᱚᱢ ᱪᱚᱝ ᱵᱤᱦᱩᱨᱮᱱ, ᱡᱟ ᱜᱚᱸᱥᱟᱭ ᱜᱚᱛᱨᱚᱫ ᱫᱚᱭ ᱥᱟᱦᱮᱫ ᱞᱮ᱾ ᱱᱟᱪᱩᱨ ᱛᱮᱦᱚᱸ ᱱᱟᱪᱩᱨᱮᱱ, ᱡᱟ ᱜᱚᱸᱥᱟᱭ ᱛᱩᱫᱮ ᱫᱚᱭ ᱨᱟᱜᱮ ᱞᱮ᱾ ᱵᱤᱦᱩᱨ ᱛᱮᱦᱚᱸ ᱵᱤᱦᱩᱨᱮᱱ, ᱡᱟ ᱜᱚᱸᱥᱟᱭ ᱜᱚᱛᱨᱚᱫ ᱫᱚᱭ ᱥᱟᱦᱮᱫ ᱞᱮ᱾ ᱛᱩᱜ ᱪᱮᱬᱮᱭᱟᱜ ᱨᱟᱜ, ᱜᱩᱛᱨᱩᱫ ᱟᱜ ᱥᱟᱦᱮᱫ ᱛᱮᱠᱚ ᱮᱵᱷᱮᱱ ᱪᱮᱴᱷᱟᱭᱮᱱᱟ᱾ ᱫᱤᱥᱟᱹ ᱧᱟᱢ ᱠᱮᱫᱟ ᱠᱚ ᱫᱩᱠ ᱵᱤᱯᱚᱫ ᱨᱮᱭᱟᱜ ᱠᱟᱛᱷᱟ᱾ ᱧᱮᱞ ᱧᱟᱢ ᱠᱮᱫᱮᱭᱟ ᱠᱚ ᱯᱩᱨᱩᱵ ᱱᱟᱠᱷᱟ ᱵᱩᱨᱩ ᱪᱚᱴ ᱨᱮ ᱵᱮᱲᱟᱭ ᱨᱟᱠᱟᱵ ᱠᱟᱱᱟ᱾ ᱩᱱᱨᱮ ᱱᱚᱝᱠᱟ ᱠᱚ ᱨᱚᱲ ᱟᱠᱟᱫᱟ, ᱭᱚᱛ ᱰᱤᱜᱤᱨ ᱰᱤᱜᱤᱨ, ᱭᱚᱛ ᱰᱤᱜᱤᱨ ᱰᱤᱜᱤᱨ, ᱦᱟᱞᱮ ᱥᱮᱨᱢᱟ ᱵᱟᱨᱟᱝ ᱵᱟᱨᱟᱝ᱾ ᱳ ᱚᱠᱚᱭ ᱢᱮᱫᱚᱭ ᱨᱟᱠᱟᱵ ᱞᱮᱱ, ᱭᱚᱛ ᱰᱤᱜᱤᱨ ᱰᱤᱜᱤᱨ, ᱭᱚᱛ ᱰᱤᱜᱤᱨ ᱰᱤᱜᱤᱨ, ᱦᱟᱞᱮ ᱥᱮᱨᱢᱟ ᱵᱟᱨᱟᱝ ᱵᱟᱨᱟᱝ᱾ ᱳ ᱥᱤᱧ ᱵᱚᱸᱜᱟᱭ ᱨᱟᱠᱟᱵ ᱞᱮᱱ, ᱭᱚᱛ ᱰᱤᱜᱤᱨ ᱰᱤᱜᱤᱨ, ᱭᱚᱛ ᱰᱤᱜᱤᱨ ᱰᱤᱜᱤᱨ, ᱦᱟᱞᱮ ᱥᱮᱨᱢᱟ ᱵᱟᱨᱟᱝ ᱵᱟᱨᱟᱝ᱾ ᱳ ᱢᱟᱨᱟᱝ ᱫᱮᱣᱟᱭ ᱴᱩᱸᱰᱟᱹᱝ ᱠᱟᱱ, ᱭᱚᱛ ᱰᱤᱜᱤᱨ ᱰᱤᱜᱤᱨ, ᱭᱚᱛ ᱰᱤᱜᱤᱨ ᱰᱤᱜᱤᱨ, ᱦᱟᱞᱮ ᱥᱮᱨᱢᱟ ᱵᱟᱨᱟᱝ ᱵᱟᱨᱟᱝ᱾ ᱳ ᱪᱤᱠᱟᱹᱲ ᱪᱟᱸᱫᱚᱭ ᱨᱟᱠᱟᱵ ᱠᱟᱱ, ᱭᱚᱛ ᱰᱤᱜᱤᱨ ᱰᱤᱜᱤᱨ, ᱭᱚᱛ ᱰᱤᱜᱤᱨ ᱰᱤᱜᱤᱨ, ᱦᱟᱞᱮ ᱥᱮᱨᱢᱟ ᱵᱟᱨᱟᱝ ᱵᱟᱨᱟᱝ᱾ ᱧᱮᱞ ᱧᱟᱢ ᱠᱮᱫᱟ ᱠᱚ ᱦᱚᱨ ᱰᱟᱦᱟᱨ, ᱨᱩᱣᱟᱹᱲ ᱮᱱᱟ ᱠᱚ ᱟᱛᱳ ᱫᱤᱥᱚᱢ, ᱵᱚᱸᱜᱟ ᱵᱩᱨᱩ ᱨᱮᱭᱟᱜ ᱠᱚ ᱨᱤᱠᱟᱹ ᱠᱮᱫᱟ᱾ ᱢᱮᱱᱠᱷᱟᱱ ᱥᱟᱫᱚᱢ ᱪᱟᱛᱚᱢ ᱵᱚᱸᱜᱟ ᱵᱩᱨᱩ ᱴᱷᱮᱱ ᱡᱚᱛᱚᱣᱟᱜ ᱠᱩᱞᱤ ᱜᱚᱴᱟ ᱠᱟᱛᱮ ᱵᱟᱹᱭᱥᱟᱹᱠᱷ ᱠᱩᱱᱟᱹᱢᱤ ᱨᱮ ᱢᱟᱜ ᱢᱚᱬᱮ ᱨᱮᱱᱟᱜ ᱠᱚ ᱨᱤᱠᱟᱹ ᱞᱮᱫᱟ᱾ ᱩᱱ ᱠᱷᱚᱱ ᱜᱮ ᱵᱟᱹᱭᱥᱟᱹᱠᱷ ᱠᱩᱱᱟᱹᱢᱤ ᱠᱷᱚᱱ ᱟᱢᱵᱟᱵᱚᱛᱤ ᱦᱟᱹᱵᱤᱡ ᱵᱚᱱ ᱢᱟᱜ ᱢᱚᱬᱮᱜ ᱠᱟᱱᱟ᱾ ᱢᱟᱜ ᱢᱚᱬᱮ ᱦᱚᱸ ᱵᱟᱦᱟ ᱞᱮᱠᱟᱜᱮ ᱱᱮᱰᱟ ᱫᱤᱱ ᱦᱤᱞᱳᱜ ᱫᱚ ᱩᱢ ᱟᱨ ᱫᱚᱥᱟᱨ ᱦᱤᱞᱳᱜ ᱫᱚ ᱥᱟᱹᱨᱫᱤ᱾ ᱱᱚᱝᱠᱟ ᱞᱮᱠᱟᱛᱮ ᱵᱚᱸᱜᱟ ᱵᱩᱨᱩ ᱵᱚᱱ ᱥᱮᱵᱟ ᱫᱮᱵᱟ ᱟᱠᱚᱣᱟ᱾ ᱟᱸᱡᱚᱢ ᱠᱮᱫ ᱛᱟᱵᱚᱱᱟᱯᱮ ᱵᱟᱦᱟ ᱢᱟᱜ ᱢᱚᱬᱮ ᱨᱮᱭᱟᱜ ᱠᱟᱛᱷᱟ᱾ ᱱᱚᱣᱟ ᱥᱟᱛᱟᱢ ᱵᱟᱵᱚᱛ ᱛᱷᱩᱛᱤ ᱛᱷᱩᱛᱤ ᱠᱮᱫᱟᱭ ᱵᱤᱡᱚᱭ ᱠᱨᱤᱥᱱᱚ ᱥᱚᱨᱮᱱ᱾